ᱥᱟᱱᱟᱢ ᱠᱚᱜᱮ ᱡᱚᱦᱟᱨ᱾ ᱛᱮᱦᱮᱧ ᱦᱚᱸ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱤᱧ ᱦᱮᱡ ᱮᱱᱟ ᱟᱯᱮ ᱠᱚ ᱛᱟᱞᱟᱨᱮ, ᱡᱟᱣᱜᱮ ᱛᱚᱸᱜᱮ ᱢᱮᱱᱟᱜ ᱠᱩᱠᱞᱤ ᱛᱮᱞᱟ ᱟᱠᱷᱲᱟ ᱨᱮ᱾ ᱟᱫᱚ ᱛᱮᱦᱮᱧᱟᱜ ᱠᱩᱠᱞᱤ ᱛᱮᱞᱟ ᱟᱠᱷᱲᱟ ᱨᱮᱦᱚᱸ ᱵᱚᱱ ᱧᱟᱢ ᱟᱠᱟᱫᱮᱭᱟ ᱟᱵᱚᱨᱮᱱ ᱵᱤᱱᱛᱤ ᱜᱩᱨᱩ ᱢᱚᱱᱞᱚᱵᱟ ᱢᱩᱨᱢᱩ ᱜᱚᱢᱠᱮ᱾ ᱜᱚᱢᱠᱮ, ᱢᱟ ᱡᱚᱦᱟᱨ ᱜᱮ᱾ ᱦᱮᱸ, ᱢᱟ ᱡᱚᱦᱟᱨ᱾ ᱟᱫᱚ ᱛᱮᱦᱮᱧ ᱟᱵᱚᱨᱮᱱ ᱧᱮᱧᱮᱞᱤᱭᱟᱹ ᱠᱚ ᱱᱟᱜ ᱠᱷᱟᱱ ᱱᱚᱝᱠᱟ ᱠᱩᱠᱞᱤ ᱠᱚ ᱫᱚᱦᱚ ᱟᱠᱟᱫᱟ᱾ ᱥᱩᱥᱤᱞ ᱦᱮᱢᱵᱨᱚᱢ ᱠᱩᱠᱞᱤ ᱫᱚᱦᱚ ᱟᱠᱟᱫᱟᱭ, ᱜᱚᱢᱠᱮ, ᱢᱚᱬᱮ ᱠᱚ ᱟᱨ ᱛᱩᱨᱩᱭ ᱠᱚᱫᱚ ᱚᱠᱚᱭ ᱠᱚ? ᱠᱚᱲᱟ ᱠᱚ ᱥᱮ ᱠᱩᱲᱤ ᱠᱚ? ᱱᱩᱠᱩ ᱠᱚᱣᱟᱜ ᱧᱩᱛᱩᱢ ᱫᱚ ᱪᱮᱫ ᱪᱮᱫ? ᱚᱱᱟ ᱠᱟᱹᱴᱤᱡ ᱮᱢ ᱞᱟᱹᱭ ᱛᱟᱵᱚᱱᱟ᱾ ᱢᱚᱬᱮ ᱠᱚ ᱟᱨ ᱛᱩᱨᱩᱭ ᱠᱚ, ᱟᱫᱚ ᱱᱚᱣᱟ ᱫᱚ ᱢᱚᱬᱮ ᱠᱚᱫᱚ ᱢᱚᱬᱮ ᱵᱚᱭᱦᱟ, ᱡᱟ ᱜᱚᱸᱥᱟᱭ, ᱛᱩᱨᱩᱭ ᱠᱚᱫᱚ ᱛᱩᱨᱩᱭ ᱵᱚᱭᱦᱟ, ᱱᱚᱣᱟ ᱠᱟᱛᱷᱟ ᱵᱚᱱ ᱟᱸᱡᱚᱢ ᱟᱠᱟᱫᱟ᱾ ᱟᱫᱚ ᱱᱟᱦᱟᱜ ᱢᱚᱬᱮ ᱠᱚᱫᱚ ᱠᱚᱲᱟ ᱠᱟᱱᱟ ᱠᱚ, ᱢᱚᱬᱮ ᱜᱚᱴᱟᱝ ᱠᱚᱲᱟ, ᱟᱨ ᱛᱩᱨᱩᱭ ᱠᱚᱫᱚ ᱠᱩᱲᱤ ᱠᱟᱱᱟ ᱠᱚ᱾ ᱟᱪᱪᱷᱟ᱾ ᱩᱱᱠᱩ ᱫᱚ ᱛᱩᱨᱩᱭ ᱜᱚᱴᱟᱝ ᱠᱩᱲᱤ᱾ ᱟᱫᱚ ᱟᱹᱰᱤ ᱜᱩᱨᱩ ᱴᱷᱮᱱ ᱟᱹᱰᱤ ᱨᱚᱠᱚᱢ ᱧᱩᱛᱩᱢ ᱧᱟᱢ ᱟᱠᱟᱱᱟ᱾ ᱛᱚ ᱤᱧ ᱡᱟᱦᱟᱸᱧ ᱞᱟᱹᱭᱫᱟ, ᱱᱚᱣᱟ ᱫᱚ ᱢᱟᱜ ᱢᱚᱬᱮ ᱨᱮᱱᱟᱜ ᱢᱟᱨᱮ ᱥᱮᱨᱮᱧ ᱠᱚᱨᱮ ᱡᱟᱦᱟᱸ ᱧᱩᱛᱩᱢ ᱧᱟᱢᱚᱜ ᱠᱟᱱᱟ, ᱚᱱᱟ ᱜᱤᱧ ᱞᱟᱹᱭᱫᱟ᱾ ᱟᱪᱪᱷᱟ, ᱟᱪᱪᱷᱟ᱾ ᱟᱫᱚ ᱢᱚᱬᱮ ᱠᱚᱣᱟᱜ ᱧᱩᱛᱩᱢ ᱫᱚ ᱦᱩᱭᱩᱜ ᱠᱟᱱᱟ ᱞᱤᱴᱟᱹ ᱠᱟᱛᱨᱤ, ᱞᱟᱹᱣ ᱞᱟᱠᱷᱟᱱ, ᱵᱷᱤᱢ ᱩᱡᱟᱹᱱ, ᱞᱩᱜᱩ ᱠᱩᱥᱩ ᱟᱨ ᱠᱟᱹᱯᱤ ᱠᱟᱨᱟᱱ᱾ ᱟᱪᱪᱷᱟ᱾ ᱚᱱᱟ ᱫᱚ ᱢᱟᱜ ᱢᱚᱬᱮ ᱥᱮᱨᱮᱧ ᱨᱮ ᱧᱟᱢ ᱟᱠᱟᱱᱟ᱾ ᱞᱤᱴᱟᱹ ᱠᱟᱹᱛᱨᱤ, ᱞᱟᱹᱣ ᱞᱟᱠᱷᱟᱱ, ᱵᱷᱤᱢ ᱩᱡᱟᱹᱱ, ᱞᱩᱜᱩ ᱠᱩᱥᱩ ᱟᱨ ᱠᱟᱹᱯᱤ ᱠᱟᱨᱟᱱ᱾ ᱟᱪᱪᱷᱟ᱾ ᱟᱨ ᱛᱩᱨᱩᱭ ᱠᱚᱣᱟᱜ ᱧᱩᱛᱩᱢ ᱫᱚ ᱡᱷᱚᱛᱚ ᱜᱩᱨᱩ ᱜᱮ ᱢᱤᱫ ᱜᱮᱠᱚ ᱨᱚᱲ ᱟᱠᱟᱫᱟ᱾ ᱚᱱᱟ ᱫᱚ ᱪᱷᱤᱛᱟᱹ, ᱠᱟᱹᱯᱨᱟᱹ, ᱦᱤᱸᱥᱤ, ᱰᱩᱢᱱᱤ, ᱫᱟᱱᱜᱤ ᱟᱨ ᱯᱩᱬᱜᱤ᱾ ᱱᱩᱠᱩ ᱫᱚ ᱛᱩᱨᱩᱭ ᱠᱩᱲᱤ ᱠᱚ᱾ ᱟᱪᱪᱷᱟ, ᱟᱪᱪᱷᱟ᱾ ᱱᱩᱠᱩ ᱫᱚ ᱦᱩᱭᱩᱜ ᱠᱟᱱᱟ ᱠᱚ ᱢᱚᱬᱮ ᱠᱚ ᱛᱩᱨᱩᱭ ᱠᱚᱫᱚ᱾ ᱚᱱᱟ ᱛᱟᱭᱚᱢ ᱨᱟᱢᱪᱚᱸᱫᱽᱨᱚ ᱴᱩᱰᱩ ᱠᱩᱠᱞᱤ ᱫᱚᱦᱚ ᱟᱠᱟᱫᱟᱭ, ᱜᱚᱢᱠᱮ, ᱢᱟᱜᱽ ᱥᱟᱞᱮ ᱟᱨ ᱜᱚᱰ ᱵᱚᱸᱜᱟ ᱨᱮᱱᱟᱜ ᱨᱮᱫᱚ ᱚᱠᱟ ᱞᱮᱠᱟ ᱠᱷᱚᱸᱲ ᱵᱚ ᱵᱮᱱᱟᱣᱟ? ᱟᱫᱚ ᱱᱚᱣᱟ ᱠᱟᱛᱷᱟ ᱞᱟᱹᱭ ᱛᱟᱵᱚᱱᱟ᱾ ᱢᱟᱜᱽ ᱥᱟᱞᱮ ᱨᱮᱫᱚ ᱱᱟᱦᱟᱜ ᱟᱨ ᱜᱚᱰ ᱥᱟᱞᱮ ᱨᱮᱦᱚᱸ ᱵᱚᱸᱜᱟ ᱠᱚᱫᱚ ᱤᱱᱠᱩ ᱜᱮᱛᱚ᱾ ᱟᱫᱚ ᱩᱱᱠᱩ ᱡᱟᱦᱟᱸ ᱯᱮᱭᱟ ᱵᱚᱸᱜᱟ, ᱡᱟᱦᱮᱨ ᱮᱨᱟ, ᱢᱟᱨᱟᱝ ᱵᱩᱨᱩ ᱟᱨ ᱢᱚᱬᱮ ᱠᱚ᱾ ᱟᱫᱚ ᱱᱚᱜᱼᱚᱭ ᱢᱤᱫ ᱜᱷᱟᱹᱲᱤᱡ ᱞᱟᱦᱟ ᱡᱟᱦᱟᱸ ᱞᱟᱹᱭ ᱦᱩᱭᱱᱟ ᱡᱮ ᱢᱚᱬᱮ ᱠᱚᱫᱚ ᱢᱚᱬᱮ ᱵᱚᱭᱦᱟ, ᱡᱟᱦᱮᱨ ᱜᱚᱸᱥᱟᱭ, ᱛᱩᱨᱩᱭ ᱠᱚᱫᱚ ᱛᱩᱨᱩᱭ ᱵᱚᱭᱦᱟ᱾ ᱮᱱᱠᱷᱟᱱ ᱱᱩᱠᱩ ᱫᱚ ᱢᱚᱬᱮ ᱠᱚ ᱧᱩᱛᱩᱢ ᱛᱮᱜᱮ ᱢᱤᱫᱴᱟᱝ ᱠᱷᱚᱱ ᱜᱮ ᱢᱤᱫᱴᱟᱝ ᱫᱟᱲᱮ ᱜᱮᱵᱚᱱ ᱮᱢᱟ ᱠᱚ ᱠᱟᱱᱟ᱾ ᱟᱪᱪᱷᱟ, ᱟᱪᱪᱷᱟ᱾ ᱟᱫᱚ ᱚᱱᱠᱟ ᱞᱮᱠᱟᱛᱮ ᱱᱟᱦᱟᱜ ᱢᱟᱜᱽ ᱥᱟᱞᱮ ᱨᱮ, ᱵᱟᱦᱟ ᱥᱟᱞᱮ ᱨᱮ, ᱜᱚᱴ ᱥᱟᱞᱮ ᱨᱮ ᱢᱤᱫ ᱜᱮᱭᱟ᱾ ᱛᱚ ᱢᱤᱫ ᱜᱮ ᱨᱮᱦᱚᱸ, ᱵᱟᱦᱟ ᱨᱮᱫᱚ ᱵᱚᱱ ᱞᱟᱹᱭ ᱠᱟᱫᱟ ᱡᱟᱦᱮᱨ ᱮᱨᱟᱭ ᱢᱟᱲᱟᱝᱚᱜᱼᱟ, ᱟᱨ ᱢᱟᱜᱽ ᱟᱨ ᱜᱚᱴ ᱨᱮᱫᱚ ᱢᱟᱨᱟᱝ ᱵᱩᱨᱩ ᱠᱤᱱ ᱞᱟᱦᱟᱜᱼᱟ᱾ ᱟᱪᱪᱷᱟ᱾ ᱱᱮᱜᱼᱮ ᱱᱤᱭᱟᱹ ᱜᱮ ᱛᱚᱯᱷᱟᱛ᱾ ᱟᱫᱚ ᱠᱷᱚᱸᱰ ᱫᱚ ᱦᱩᱭᱩᱜ ᱠᱟᱱᱟ, ᱚᱱᱟ ᱵᱟᱨᱭᱟ ᱫᱚ ᱜᱩᱞᱟᱹᱭ ᱠᱷᱚᱸᱰ᱾ ᱟᱫᱚ ᱱᱚᱰᱮ ᱦᱟᱸᱜ ᱠᱟᱹᱡ ᱟᱹᱰᱤ ᱡᱟᱭᱜᱟ ᱨᱮ ᱟᱹᱰᱤ ᱨᱚᱠᱚᱢ ᱠᱚ ᱠᱟᱹᱢᱤ ᱠᱟᱱ ᱜᱮᱭᱟ᱾ ᱡᱟᱦᱟᱸ ᱜᱩᱞᱟᱹᱭ ᱠᱷᱚᱸᱰ ᱫᱚ ᱯᱮᱭᱟ ᱜᱮ, ᱢᱤᱫᱴᱟᱝ ᱫᱚ ᱢᱟᱨᱟᱝ ᱵᱩᱨᱩ, ᱢᱤᱫᱴᱟᱝ ᱡᱟᱦᱮᱨ ᱮᱨᱟ, ᱟᱨ ᱢᱤᱫᱴᱟᱝ ᱫᱚ ᱢᱚᱬᱮ ᱠᱚ ᱛᱩᱨᱩᱭ ᱠᱚ᱾ ᱟᱪᱪᱷᱟ᱾ ᱟᱫᱚ ᱡᱚᱠᱷᱚᱱ ᱠᱷᱟᱱ ᱜᱮ ᱱᱟᱦᱟᱜ ᱡᱟᱦᱟᱸ ᱡᱟᱭᱜᱟ ᱨᱮ ᱟᱛᱳ ᱦᱚᱲ ᱨᱮᱱ ᱥᱤᱢ ᱵᱚᱱ ᱟᱹᱜᱩᱭᱮᱫ ᱠᱚᱣᱟ, ᱚᱸᱰᱮ ᱫᱚ ᱯᱟᱴᱟ ᱜᱟᱸᱰᱚ ᱠᱷᱚᱸᱰ᱾ ᱯᱟᱴᱟ ᱜᱟᱸᱰᱚ ᱠᱷᱚᱸᱰ᱾ ᱯᱟᱴᱟ ᱜᱟᱸᱰᱚ ᱠᱷᱚᱸᱰ ᱢᱟᱱᱮ ᱥᱤᱲᱤ ᱞᱮᱠᱟᱱᱟᱜ ᱡᱮᱞᱮᱧ ᱛᱮ᱾ ᱟᱫᱚ ᱚᱸᱰᱮ ᱡᱚᱠᱷᱚᱱ ᱵᱚᱱ ᱟᱹᱛᱤᱧᱮᱫ ᱠᱚᱣᱟ ᱯᱟᱴᱟ ᱜᱟᱸᱰᱚ ᱠᱷᱚᱸᱰ ᱡᱟᱦᱟᱸ ᱞᱮᱠᱟᱱ ᱥᱤᱢ, ᱛᱟᱦᱞᱮ ᱩᱱ ᱨᱮᱜᱮ ᱠᱩᱠᱞᱤ ᱦᱩᱭᱩᱜ ᱠᱟᱱᱟ, ᱛᱟᱦᱞᱮ ᱩᱱᱠᱩ ᱫᱚ ᱚᱠᱚᱭ ᱧᱩᱛᱩᱢ ᱛᱮ? ᱟᱪᱪᱷᱟ᱾ ᱟᱫᱚ ᱚᱱᱟ ᱥᱩᱛᱨᱮ ᱠᱷᱚᱡᱽ ᱛᱚᱞᱟᱥ ᱠᱟᱛᱮ ᱵᱟᱰᱟᱭ ᱮᱱᱟ ᱡᱮ ᱩᱱᱠᱩ ᱦᱚᱸ ᱢᱚᱬᱮ ᱠᱚ ᱛᱩᱨᱩᱭ ᱠᱚ ᱧᱩᱛᱩᱢ ᱛᱮᱜᱮ᱾ ᱢᱚᱬᱮ ᱠᱚ ᱛᱩᱨᱩᱭ ᱠᱚ ᱧᱩᱛᱩᱢ ᱛᱮᱜᱮ᱾ ᱢᱮᱱᱫᱚ ᱩᱱᱠᱩ ᱫᱚ ᱦᱟᱯᱲᱟᱢ ᱠᱚ᱾ ᱟᱨ ᱦᱟᱱᱠᱩ ᱫᱚ ᱡᱟᱦᱟᱸᱭ ᱢᱚᱬᱮ ᱠᱚ ᱡᱟᱦᱟᱸᱭ ᱟᱨᱟᱜ ᱥᱟᱹᱲᱤ ᱵᱚᱱ ᱮᱢᱟᱭ ᱠᱟᱱᱟ, ᱩᱱᱠᱩ ᱫᱚ ᱟᱹᱰᱤ ᱡᱟᱭᱜᱟ ᱨᱮ ᱫᱷᱚᱨᱚᱢ ᱧᱩᱛᱩᱢ ᱛᱮᱠᱚ ᱮᱢᱟᱭ ᱠᱟᱱᱟ᱾ ᱟᱪᱪᱷᱟ᱾ ᱟᱨ ᱟᱹᱰᱤ ᱜᱩᱨᱩ ᱠᱚ ᱢᱮᱱᱫᱟ ᱡᱮ ᱫᱷᱚᱨᱚᱢ ᱜᱮ ᱢᱚᱬᱮ ᱠᱚ ᱛᱩᱨᱩᱭ ᱠᱚ ᱧᱩᱛᱩᱢ ᱛᱮ ᱦᱟᱛᱟᱣ ᱮᱫᱟᱭ᱾ ᱟᱪᱪᱷᱟ, ᱟᱪᱪᱷᱟ᱾ ᱢᱩᱞ ᱫᱚ ᱠᱟᱱᱟᱭ ᱫᱷᱚᱨᱚᱢ᱾ ᱫᱷᱚᱨᱚᱢ᱾ ᱟᱨᱟᱜ ᱥᱟᱺᱰᱤ ᱫᱚ᱾ ᱟᱨᱟᱜ ᱥᱟᱺᱰᱤ ᱫᱚ ᱦᱩᱭᱩᱜ ᱠᱟᱱᱟᱭ ᱫᱷᱚᱨᱚᱢᱤᱡ ᱫᱟᱲᱮ᱾ ᱛᱚ ᱚᱸᱰᱮ ᱫᱚ ᱧᱩᱛᱩᱢ ᱫᱚ ᱦᱟᱸᱜ ᱢᱚᱬᱮ ᱠᱚ ᱧᱩᱛᱩᱢ ᱛᱮ ᱦᱟᱛᱟᱣ ᱮᱫᱟᱭ᱾ ᱟᱪᱪᱷᱟ᱾ ᱟᱨ ᱡᱟᱦᱟᱸ ᱨᱮ ᱯᱟᱴᱟ ᱜᱟᱸᱰᱚ ᱠᱷᱚᱸᱰᱚᱜ ᱠᱟᱱᱟ, ᱚᱸᱰᱮ ᱫᱚ ᱦᱟᱯᱲᱟᱢ ᱠᱚ ᱧᱩᱛᱩᱢ ᱛᱮ, ᱩᱱᱠᱩ ᱦᱚᱸ ᱠᱤᱱᱛᱩ ᱢᱚᱬᱮ ᱠᱚᱜᱮ᱾ ᱟᱪᱪᱷᱟ, ᱟᱪᱪᱷᱟ᱾ ᱢᱚᱬᱮ ᱠᱚ ᱧᱩᱛᱩᱢ ᱛᱮᱜᱮ ᱚᱸᱰᱮ ᱫᱚ ᱦᱟᱯᱲᱟᱢ ᱠᱚ, ᱚᱸᱰᱮ ᱫᱚ ᱡᱟᱦᱟᱸ ᱞᱮᱠᱟᱱ ᱫᱟᱲᱮ ᱜᱮ᱾ ᱡᱟᱦᱟᱸ ᱞᱮᱠᱟᱱ ᱫᱟᱲᱮ ᱜᱮ᱾ ᱦᱚᱸ, ᱚᱱᱟ ᱠᱟᱛᱷᱟ ᱠᱟᱹᱡ ᱵᱷᱟᱜᱮ ᱪᱮᱦᱨᱟ ᱵᱚᱱ ᱠᱷᱮᱭᱟᱞ, ᱚᱱᱟ ᱫᱚ ᱢᱤᱫᱴᱟᱝ ᱮᱯᱲᱮ ᱢᱮᱱᱟᱜᱼᱟ᱾ ᱮᱯᱲᱮ ᱢᱟᱱᱮ ᱪᱮᱫ? ᱚᱱᱟ ᱫᱚ ᱵᱷᱮᱫ ᱜᱮ ᱚᱱᱠᱟᱱᱟ᱾ ᱟᱪᱪᱷᱟ᱾ ᱛᱟᱨᱯᱚᱨᱮ ᱠᱟᱛᱷᱟ ᱫᱚ ᱱᱚᱰᱮ ᱦᱩᱭᱩᱜ ᱠᱟᱱᱟ ᱟᱹᱰᱤ ᱞᱟᱹᱠᱛᱤᱭᱟᱱᱟᱜ ᱫᱚ, ᱡᱮ ᱫᱷᱚᱨᱚᱢ ᱫᱚ ᱡᱚᱠᱷᱚᱱ ᱛᱚᱠᱷᱚᱱ ᱡᱟᱦᱟᱸ ᱛᱟᱦᱟᱸ ᱨᱮᱫᱚ ᱥᱮᱵᱟ ᱵᱟᱭ ᱦᱟᱛᱟᱣᱟ᱾ ᱟᱪᱪᱷᱟ᱾ ᱫᱷᱚᱨᱚᱢ ᱫᱚ ᱥᱟᱨᱟ ᱫᱤᱱ ᱫᱚ ᱡᱚᱠᱷᱚᱱ ᱛᱚᱠᱷᱚᱱ ᱡᱟᱦᱟᱸ ᱛᱤᱱ ᱨᱮᱫᱚ ᱥᱮᱵᱟ ᱵᱟᱭ ᱦᱟᱛᱟᱣᱟ᱾ ᱚᱱᱟᱛᱮ ᱱᱚᱜᱼᱚᱭ ᱱᱩᱱ ᱢᱟᱨᱟᱝ ᱢᱟᱜ ᱢᱚᱬᱮ ᱨᱮ ᱟᱨᱟᱜ ᱥᱟᱺᱰᱤ ᱵᱚᱱ ᱮᱢᱮ ᱠᱟᱱᱟ ᱢᱚᱬᱮ ᱠᱚ ᱛᱩᱨᱩᱭ ᱠᱚ ᱧᱩᱛᱩᱢ ᱛᱮ᱾ ᱠᱤᱱᱛᱩ ᱚᱸᱰᱮ ᱫᱷᱚᱨᱚᱢᱤᱡ ᱤᱭᱟᱹ ᱠᱟᱱ ᱨᱮᱦᱚᱸᱭ, ᱫᱷᱚᱨᱚᱢᱤᱡ ᱫᱟᱲᱮ ᱠᱟᱱ ᱨᱮᱦᱚᱸᱭ, ᱫᱷᱚᱨᱚᱢ ᱨᱮᱱᱟᱜ ᱠᱳᱱᱳ ᱥᱟᱯᱟᱵ ᱵᱟᱹᱱᱩᱜᱼᱟ᱾ ᱵᱟᱹᱱᱩᱜᱼᱟ᱾ ᱡᱮᱢᱚᱱ ᱢᱟᱨᱟᱝ ᱵᱩᱨᱩᱣᱟᱜ ᱫᱚ ᱥᱟᱢᱟᱱᱚᱢ ᱠᱟᱹᱯᱤ, ᱡᱟᱦᱮᱨ ᱮᱨᱟᱜ ᱫᱚ ᱫᱟᱹᱣᱲᱟᱹ, ᱥᱤᱨᱚᱢ ᱡᱚᱱᱚᱜ, ᱢᱚᱬᱮ ᱠᱚᱣᱟᱜ ᱫᱚ ᱟᱜᱼᱥᱟᱨ᱾ ᱡᱚᱛᱚ ᱥᱮᱨᱮᱧ ᱨᱮᱜᱮ ᱢᱟᱨᱟᱝ ᱵᱩᱨᱩ, ᱡᱟᱦᱮᱨ ᱮᱨᱟ ᱟᱨ ᱢᱚᱬᱮ ᱠᱚ ᱧᱩᱛᱩᱢ ᱢᱮᱱᱟᱜᱼᱟ᱾ ᱛᱟᱦᱞᱮ ᱫᱷᱚᱨᱚᱢ ᱪᱮᱫᱟᱜ ᱵᱟᱹᱱᱩᱜᱼᱟ? ᱛᱟᱦᱞᱮ ᱵᱚᱸᱜᱟᱜ ᱠᱟᱱᱟᱭ ᱟᱨᱟᱜ ᱥᱟᱺᱰᱤ, ᱛᱟᱦᱞᱮ ᱚᱠᱚᱭᱤᱡ ᱠᱟᱱᱟᱭ? ᱛᱟᱦᱞᱮ ᱟᱯᱟᱞᱮᱫ ᱛᱮ ᱚᱸᱰᱮ ᱫᱚ ᱫᱷᱚᱨᱚᱢ ᱜᱮ ᱦᱟᱛᱟᱣ ᱮᱫᱟ, ᱠᱤᱱᱛᱩ ᱢᱚᱬᱮ ᱠᱚ ᱛᱩᱨᱩᱭ ᱠᱚ ᱧᱩᱛᱩᱢ ᱛᱮ᱾ ᱟᱨ ᱱᱟᱰᱮ ᱡᱚᱠᱷᱚᱱ ᱯᱟᱴᱟ ᱜᱟᱸᱰᱚ ᱠᱷᱚᱱ ᱨᱮ, ᱩᱱᱠᱩ ᱦᱚᱸ ᱠᱤᱱᱛᱩ ᱢᱚᱬᱮ ᱠᱚᱜᱮ ᱛᱩᱨᱩᱭ ᱠᱚᱜᱮ, ᱚᱸᱰᱮ ᱫᱚ ᱠᱤᱱᱛᱩ ᱡᱟᱦᱟᱸ ᱞᱮᱠᱟᱱᱤᱡ ᱜᱮ᱾ ᱡᱟᱦᱟᱸ ᱞᱮᱠᱟᱱᱤᱡ ᱜᱮ᱾ ᱢᱟᱱᱮ ᱚᱸᱰᱮ ᱫᱚ ᱦᱟᱯᱲᱟᱢ ᱠᱚ, ᱡᱟᱦᱟᱸᱭ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱯᱚᱱ ᱡᱟᱦᱟᱸᱭ ᱢᱚᱬᱮ ᱠᱚ ᱛᱩᱨᱩᱭ ᱠᱚ, ᱦᱟᱱᱠᱩ ᱡᱟᱦᱟᱸᱭ ᱥᱤᱨᱡᱚᱱ ᱵᱚᱸᱜᱟ ᱨᱮᱱ ᱜᱚᱲᱚᱢ ᱛᱮᱫ ᱛᱮᱠᱚ, ᱟᱪᱪᱷᱟ᱾ ᱥᱚᱨᱚᱜᱽᱯᱩᱨᱤ ᱨᱮᱱ ᱥᱤᱨᱡᱚᱱ ᱵᱚᱸᱜᱟ ᱨᱮᱱ ᱡᱟᱦᱟᱸᱭ ᱜᱚᱲᱚᱢ ᱛᱮᱫ ᱛᱮᱠᱚ, ᱯᱤᱞᱪᱩ ᱦᱟᱲᱟᱢ ᱯᱤᱞᱪᱩ ᱵᱩᱲᱦᱤ ᱦᱚᱯᱚᱱ, ᱚᱸᱰᱮ ᱫᱚ ᱩᱱᱠᱩ ᱵᱚᱱ ᱮᱢᱟ ᱠᱚ ᱠᱟᱱᱟ ᱯᱟᱴᱟ ᱜᱟᱸᱰᱚ ᱠᱷᱚᱱ ᱨᱮᱫᱚ᱾ ᱟᱪᱪᱷᱟ, ᱟᱪᱪᱷᱟ᱾ ᱛᱟᱦᱞᱮ ᱚᱱᱠᱟ ᱞᱮᱠᱟᱛᱮ ᱢᱟᱜᱽ ᱥᱟᱞᱮ ᱟᱨ ᱜᱚᱴ ᱥᱟᱞᱮ ᱨᱮᱫᱚ ᱯᱮᱭᱟ ᱫᱚ ᱜᱩᱞᱟᱹᱭ ᱠᱷᱚᱲ, ᱯᱮᱭᱟ ᱫᱚ ᱜᱩᱞᱟᱹᱭ ᱠᱷᱚᱲ ᱟᱨ ᱢᱤᱫᱴᱮᱱ ᱫᱚ ᱯᱟᱴᱟ ᱜᱟᱸᱰᱚ ᱠᱷᱚᱲ᱾ ᱟᱪᱪᱷᱟ, ᱟᱪᱪᱷᱟ, ᱟᱪᱪᱷᱟ᱾ ᱚᱱᱟ ᱛᱟᱭᱚᱢ ᱡᱚᱝᱜᱚᱞ ᱢᱚᱦᱚᱞ ᱵᱞᱚᱜ ᱤᱭᱩᱴᱩᱵᱽ ᱪᱮᱱᱮᱞ ᱠᱩᱠᱞᱤ ᱫᱚᱦᱚ ᱠᱟᱫᱟᱭ, ᱜᱚᱢᱠᱮ, ᱫᱟᱫᱟ ᱨᱮᱱ ᱜᱤᱫᱽᱨᱟᱹ ᱯᱤᱫᱽᱨᱟᱹ, ᱢᱟᱱᱮ ᱵᱷᱟᱭᱯᱳ ᱫᱚ ᱪᱮᱫ ᱞᱮᱠᱟ ᱵᱚ ᱦᱚᱦᱚ ᱟᱠᱚᱣᱟ? ᱱᱚᱣᱟ ᱵᱟᱠᱷᱨᱟ ᱛᱮᱢ ᱞᱟᱹᱭ ᱛᱟᱵᱚᱱᱟ᱾ ᱦᱚᱸ, ᱟᱫᱚ ᱦᱟᱸᱜ ᱵᱷᱟᱭᱯᱳ ᱫᱚ ᱱᱟᱦᱟᱜ ᱫᱤᱠᱩ ᱠᱟᱛᱷᱟ ᱠᱟᱱᱟ᱾ ᱫᱤᱠᱩ ᱠᱟᱛᱷᱟ ᱟᱵᱚ ᱫᱚ ᱠᱟᱱᱟ ᱛᱚ᱾ ᱫᱤᱠᱩ ᱫᱚᱵᱚᱱ ᱡᱟᱦᱟᱸ ᱵᱚᱱ ᱞᱟᱹᱭᱫᱟ ᱵᱷᱟᱭᱯᱳ, ᱚᱱᱟ ᱫᱚ ᱥᱟᱱᱛᱟᱲ ᱛᱮᱫᱚ ᱡᱮ ᱵᱷᱟᱹᱪᱪᱟᱹᱛ ᱠᱟᱱᱟᱭ᱾ ᱦᱳᱭ᱾ ᱢᱟᱱᱮ ᱤᱧ ᱫᱟᱫᱟᱭᱤᱡ ᱜᱤᱫᱽᱨᱟᱹ ᱫᱚᱧ ᱞᱟᱹᱭᱟ, ᱩᱱᱤ ᱫᱚ, "ᱚ, ᱩᱱᱤ ᱫᱚ ᱵᱷᱟᱹᱪᱪᱟᱹᱧ ᱠᱟᱱᱟᱭ᱾" ᱦᱳᱭ᱾ ᱥᱮ ᱡᱟᱦᱟᱸᱭ ᱠᱚ ᱞᱟᱹᱭᱟ, "ᱩᱱᱤ ᱫᱚ ᱵᱷᱟᱹᱪᱪᱟᱹᱛ ᱛᱮᱫ ᱠᱟᱱᱟᱭ᱾" ᱠᱤᱱᱛᱩ ᱦᱚᱦᱚ ᱨᱮᱫᱚ ᱵᱟᱹᱵᱩ ᱜᱮ, ᱵᱮᱴᱟ ᱜᱮ, ᱱᱚᱝᱠᱟ ᱜᱮᱵᱚᱱ ᱦᱚᱦᱚ ᱟᱠᱚᱣᱟ᱾ ᱟᱪᱪᱷᱟ, ᱟᱪᱪᱷᱟ᱾ ᱢᱟᱨᱟᱝ ᱵᱮᱴᱟ, ᱦᱚᱯᱚᱱ ᱵᱮᱴᱟ, ᱥᱮ ᱢᱟᱨᱟᱝ ᱵᱟᱹᱵᱩ, ᱱᱤᱝᱠᱟᱹ ᱜᱮᱵᱚᱱ ᱦᱚᱦᱚ ᱟᱠᱚᱣᱟ᱾ ᱠᱤᱱᱛᱩ ᱥᱟᱹᱜᱟᱹᱭ ᱨᱮᱫᱚ ᱵᱷᱟᱹᱪᱪᱟᱹᱛ ᱛᱮᱫ᱾ ᱵᱷᱟᱹᱪᱪᱟᱹᱛ ᱛᱮᱫ ᱠᱟᱱᱟ᱾ ᱚᱱᱟ ᱛᱟᱭᱚᱢ ᱱᱤᱢᱪᱟᱸᱫᱽ ᱤᱭᱩᱴᱩᱵᱽ ᱪᱮᱱᱮᱞ ᱠᱩᱠᱞᱤ ᱫᱚᱦᱚ ᱠᱟᱫᱟᱭ, ᱜᱚᱢᱠᱮ, ᱢᱟᱢᱟ ᱵᱷᱟᱹᱜᱽᱱᱟᱹ ᱥᱟᱹᱜᱟᱹᱭ ᱨᱮ ᱵᱤᱱ ᱫᱚ ᱪᱤᱠᱟᱹ ᱞᱮᱠᱟᱨᱮ ᱦᱮᱡ ᱮᱱᱟ? ᱱᱚᱣᱟ ᱵᱟᱠᱷᱨᱟ ᱛᱮᱢ ᱞᱟᱹᱭ ᱛᱟᱵᱚᱱᱟ᱾ ᱟᱫᱚ ᱱᱟᱜ ᱤᱧ ᱡᱟᱦᱟᱸ ᱴᱷᱮᱱ ᱠᱷᱚᱱᱤᱧ ᱨᱚᱲᱮᱫ ᱛᱟᱵᱚᱱᱟ, ᱥᱤᱞᱫᱟᱹ ᱫᱤᱥᱚᱢ, ᱱᱚᱰᱮ ᱫᱚ ᱱᱟᱦᱟᱜ ᱚᱱᱠᱟ ᱫᱚ ᱵᱟᱹᱱᱩᱜᱼᱟ, ᱚᱱᱟ ᱫᱚ ᱫᱷᱟᱲ ᱫᱤᱥᱚᱢ ᱨᱤᱧ ᱧᱮᱞ ᱟᱠᱟᱫᱟ᱾ ᱟᱨ ᱧᱮᱞ ᱠᱟᱛᱮ, ᱟᱸᱡᱚᱢ ᱠᱟᱛᱮ ᱤᱧ ᱦᱟᱦᱟᱲᱟ ᱟᱠᱟᱱᱟ᱾ ᱟᱵᱚ ᱫᱚᱵᱚᱱ ᱵᱟᱰᱟᱭᱟ ᱡᱮ ᱵᱤᱱ ᱠᱟᱛᱷᱟ ᱫᱚ ᱮᱠᱷᱮᱱ ᱱᱟᱹᱭᱦᱟᱹᱨ ᱥᱟᱹᱜᱟᱹᱭ ᱨᱮᱜᱮ ᱡᱚᱛᱷᱟᱛᱟ᱾ ᱟᱪᱪᱷᱟ᱾ ᱛᱚ ᱢᱮᱱᱠᱷᱟᱱ ᱱᱩᱱᱟᱹᱜ ᱵᱟᱹᱲᱛᱤ ᱠᱚ ᱵᱮᱵᱚᱦᱟᱨᱮᱫ ᱛᱟᱵᱚᱱᱟ, ᱡᱟᱦᱟᱸᱭ ᱛᱟᱦᱟᱸᱭ ᱜᱮ ᱵᱤᱱ᱾ ᱟᱫᱚ ᱱᱚᱣᱟ ᱫᱚ ᱢᱤᱫᱴᱟᱝ ᱩᱭᱦᱟᱹᱨ ᱟᱠᱟᱫᱟ ᱵᱚᱱ ᱯᱟᱞᱮᱫ ᱡᱮ ᱵᱤᱱ ᱠᱷᱟᱱ ᱢᱟᱹᱱ ᱟᱨ ᱵᱟᱝ ᱵᱤᱱ ᱠᱷᱟᱱ ᱠᱟᱹᱡ ᱚᱵᱚᱦᱮᱞᱟ᱾ ᱦᱳᱭ᱾ ᱠᱤᱱᱛᱩ ᱱᱚᱣᱟ ᱫᱚ ᱮᱠᱫᱚᱢ ᱴᱷᱤᱠ ᱠᱟᱛᱷᱟ ᱫᱚ ᱵᱟᱝ ᱠᱟᱱᱟ᱾ ᱟᱫᱚ ᱡᱩᱫᱤ ᱵᱤᱱ ᱫᱚ ᱢᱟᱹᱱ ᱠᱟᱛᱷᱟ ᱠᱟᱱᱟ, ᱛᱟᱦᱞᱮ ᱤᱧ ᱭᱩ ᱤᱧ ᱵᱟ ᱫᱩᱧ ᱢᱟᱹᱱ ᱟᱹᱠᱤᱱᱟ ᱥᱮ ᱵᱟᱝ? ᱤᱧ ᱭᱩ ᱤᱧ ᱵᱟ ᱛᱚ ᱢᱤᱫ ᱫᱤᱱ ᱦᱚᱸ ᱵᱤᱱ ᱠᱟᱛᱮ ᱵᱟᱹᱧ ᱦᱚᱦᱚ ᱟᱹᱠᱤᱱ ᱠᱟᱱᱟ᱾ ᱵᱟᱝ᱾ ᱛᱟᱦᱞᱮ ᱚᱱᱟᱛᱮ ᱚᱱᱟ ᱢᱟᱢᱟ ᱵᱷᱟᱹᱜᱽᱱᱟᱹ ᱫᱚ ᱵᱤᱱ ᱠᱟᱛᱷᱟ ᱫᱚ ᱵᱟᱝ ᱴᱷᱤᱠᱟ, ᱟᱹᱰᱤ ᱵᱷᱩᱞ ᱜᱮᱭᱟ᱾ ᱟᱨ ᱟᱹᱰᱤ ᱢᱟᱨᱟᱝ ᱠᱟᱛᱷᱟ ᱱᱚᱜᱼᱚᱭ ᱜᱩᱨᱩ ᱜᱚᱢᱠᱮᱭᱟᱜ ᱠᱟᱛᱷᱟ ᱦᱚᱸ ᱵᱟᱹᱲᱛᱤ ᱠᱚ ᱵᱮᱵᱚᱦᱟᱨ ᱮᱫᱟ ᱡᱮ ᱩᱱᱠᱤᱱ ᱫᱚᱠᱤᱱ ᱡᱟᱱᱟᱢ ᱞᱮᱱᱟ, ᱜᱩᱨᱩ ᱜᱚᱢᱠᱮ ᱛᱤᱠᱤᱱ᱾ ᱛᱚ ᱱᱚᱣᱟ ᱫᱚ ᱤᱧᱟᱹᱜ ᱦᱩᱰᱤᱧ ᱵᱚᱦᱚᱜ ᱛᱤᱧ ᱢᱮᱱᱟ, ᱩᱱᱤ ᱠᱟᱛᱷᱟ ᱜᱮ ᱞᱟᱹᱭ ᱴᱷᱤᱠᱟ᱾ ᱟᱪᱪᱷᱟ, ᱟᱪᱪᱷᱟ᱾ ᱡᱮ ᱜᱩᱨᱩ ᱜᱚᱢᱠᱮᱭ ᱡᱟᱱᱟᱢ ᱞᱮᱱᱟ, ᱜᱩᱨᱩ ᱜᱚᱢᱠᱮᱭ ᱚᱞ ᱟᱠᱟᱫᱟ, ᱜᱩᱨᱩ ᱜᱚᱢᱠᱮᱭ ᱦᱮᱡ ᱞᱮᱱᱟ, ᱱᱚᱣᱟ ᱜᱮ ᱴᱷᱤᱠᱟ, ᱤᱧ ᱫᱩᱧ ᱢᱚᱱᱮᱭᱟ᱾ ᱟᱪᱪᱷᱟ᱾ ᱜᱩᱨᱩ ᱜᱚᱢᱠᱮ ᱛᱤᱠᱤᱱ ᱠᱤᱱ ᱦᱮᱡ ᱞᱮᱱᱟ, ᱛᱟᱦᱞᱮ ᱵᱩᱡᱷᱟᱹᱜ ᱱᱤᱥᱪᱚᱭ ᱵᱟᱨ ᱦᱚᱲ ᱠᱤᱱ ᱦᱮᱡ ᱞᱮᱱᱟ᱾ ᱵᱟᱨ ᱦᱚᱲ ᱠᱤᱱ ᱦᱮᱡ ᱞᱮᱱᱟ, ᱦᱳᱭ᱾ ᱟᱫᱚ ᱡᱟᱭᱦᱳᱠ, ᱟᱹᱰᱤ ᱵᱟᱹᱲᱛᱤ ᱪᱚᱞ ᱢᱮᱱᱟᱜᱼᱟ᱾ ᱟᱨ ᱡᱟᱦᱟᱸᱭ ᱠᱚ ᱪᱚᱞ ᱟᱠᱟᱫᱟ, ᱩᱱᱠᱩ ᱫᱚ ᱡᱚᱛᱚ ᱟᱹᱰᱤ ᱞᱟᱹᱴᱩ ᱞᱟᱹᱴᱩ ᱜᱩᱨᱩ ᱠᱟᱱᱟ ᱠᱚ, ᱥᱮᱪᱮᱫᱤᱭᱟᱹ ᱠᱟᱱᱟ ᱠᱚ᱾ ᱛᱚ ᱤᱧᱟᱹᱜ ᱠᱟᱛᱷᱟ ᱵᱟᱝ ᱴᱷᱤᱠᱚᱜ ᱨᱮᱦᱚᱸ, ᱫᱤᱥᱚᱢ ᱦᱚᱲ ᱴᱷᱮᱱᱤᱧ ᱞᱟᱹᱭᱟ, ᱱᱚᱣᱟ ᱠᱟᱹᱴᱤᱡ ᱛᱩᱞᱟᱹ ᱡᱚᱠᱷᱟᱭ ᱯᱮ᱾ ᱚᱞ ᱜᱩᱨᱩ ᱜᱚᱢᱠᱮ ᱛᱤᱠᱤᱱ ᱠᱤᱱ ᱡᱟᱱᱟᱢ ᱞᱮᱱᱟ᱾ ᱱᱚᱣᱟ ᱠᱷᱚᱱ ᱫᱚ ᱡᱩᱫᱤᱧ ᱞᱟᱹᱭᱟ ᱚᱞ ᱜᱩᱨᱩᱭ ᱡᱟᱱᱟᱢ ᱞᱮᱱᱟ, ᱚᱠᱟ ᱴᱷᱮᱱᱤᱧ ᱠᱷᱟᱴᱚ ᱠᱮᱫᱮᱭᱟ? ᱤᱧ ᱫᱚ ᱢᱚᱴᱮ ᱵᱟᱹᱧ ᱠᱷᱟᱴᱚᱭᱮ ᱠᱟᱱᱟ, ᱩᱱᱤᱭᱟᱜ ᱢᱟᱹᱱ ᱫᱚ ᱢᱟᱹᱱ ᱜᱮ᱾ ᱚᱞ ᱜᱩᱨᱩᱭ ᱚᱞ ᱟᱠᱟᱫᱟ ᱵᱤᱫᱩ ᱪᱟᱸᱫᱟᱱ ᱯᱚᱛᱚᱵ᱾ ᱚᱞ ᱜᱩᱨᱩ ᱛᱤᱠᱤᱱ ᱠᱤᱱ ᱚᱞ ᱟᱠᱟᱫᱟ ᱵᱤᱫᱩ ᱪᱟᱸᱫᱟᱱ ᱯᱚᱛᱚᱵ᱾ ᱛᱟᱦᱞᱮ ᱱᱚᱣᱟ ᱨᱮᱫᱚ ᱵᱚᱨᱚᱝ ᱵᱷᱩᱞ ᱵᱟᱠᱠᱷᱟ ᱡᱟᱦᱟᱸ ᱛᱤᱥ ᱦᱩᱭ ᱫᱟᱲᱮᱭᱟᱜᱼᱟ ᱡᱮ ᱱᱤᱥᱪᱚᱭ ᱛᱟᱦᱞᱮ ᱚᱞ ᱜᱩᱨᱩ ᱛᱤᱠᱤᱱ ᱫᱚ ᱵᱟᱨ ᱦᱚᱲ ᱛᱮᱠᱤᱱ ᱚᱞ ᱟᱠᱟᱫᱟ᱾ ᱦᱳᱭ, ᱚᱱᱠᱟ ᱜᱮ ᱵᱩᱡᱷᱟᱹᱜᱼᱟ ᱥᱮ᱾ ᱦᱮᱸ᱾ ᱟᱫᱚ ᱟᱵᱚ ᱫᱚ ᱱᱟᱹᱭᱦᱟᱹᱨ ᱥᱟᱹᱜᱟᱹᱭ ᱨᱮ ᱵᱤᱱ ᱵᱚᱱ ᱵᱮᱵᱚᱦᱟᱨᱟ, ᱚᱱᱟ ᱫᱚ ᱢᱤᱫ ᱦᱚᱲ ᱠᱷᱚᱱ ᱵᱟᱨ ᱦᱚᱲ ᱵᱚᱱ ᱧᱟᱢ ᱟᱠᱟᱫ, ᱠᱤᱱᱛᱩ ᱚᱱᱟ ᱫᱚ ᱞᱟᱹᱠᱛᱤ ᱥᱚᱢᱚᱭ ᱟᱞᱳᱪᱚᱱᱟᱭ ᱛᱟᱵᱚᱱᱟ᱾ ᱚᱱᱟᱛᱮ ᱮᱠᱷᱮᱱ ᱱᱟᱹᱭᱦᱟᱹᱨ ᱥᱟᱹᱜᱟᱹᱭ ᱨᱮᱜᱮ ᱵᱤᱱ ᱵᱚᱱ ᱵᱮᱵᱚᱦᱟᱨ ᱢᱟ, ᱮᱴᱟᱜ ᱥᱟᱹᱜᱟᱹᱭ ᱨᱮ ᱵᱤᱱ ᱵᱟᱝ ᱵᱮᱵᱚᱦᱟᱨ ᱜᱮ ᱴᱷᱤᱠᱟ ᱢᱮᱱᱛᱮ ᱤᱧ ᱫᱩᱧ ᱞᱟᱹᱭᱮᱫ ᱛᱟᱵᱚᱱᱟ᱾ ᱟᱪᱪᱷᱟ, ᱟᱪᱪᱷᱟ, ᱟᱪᱪᱷᱟ᱾ ᱡᱩᱫᱤ ᱴᱷᱤᱠᱟ ᱚᱱᱟ, ᱛᱟᱦᱞᱮ ᱚᱠᱚᱭ ᱠᱚ ᱵᱤᱱ ᱯᱮ ᱵᱮᱵᱚᱦᱟᱨᱮᱫ ᱛᱟᱵᱚᱱᱟ, ᱮᱴᱟᱜ ᱢᱟᱪᱮᱫ ᱠᱷᱚᱱ, ᱢᱟᱦᱟᱥᱚᱭ ᱠᱷᱚᱱ ᱱᱤᱥᱪᱚᱭ ᱟᱢ ᱟᱭᱳ ᱨᱮᱱ ᱟᱭᱳ ᱵᱟᱵᱟ ᱜᱮ ᱵᱟᱹᱲᱛᱤ ᱠᱤᱱ ᱢᱟᱹᱱᱟ᱾ ᱛᱟᱦᱞᱮ ᱟᱢ ᱟᱭᱳ ᱟᱢ ᱵᱟᱵᱟ ᱵᱤᱱ ᱟᱛᱮ ᱦᱚᱦᱚ ᱟᱹᱠᱤᱱ ᱢᱮ᱾ ᱱᱚᱝᱠᱟ ᱫᱚ ᱟᱹᱣᱨᱤ ᱧᱮᱞ ᱠᱚᱣᱟ ᱡᱮ ᱱᱤᱡᱮᱨ ᱟᱭᱳ ᱵᱟᱵᱟ ᱠᱚ ᱵᱤᱱ ᱟᱠᱚ ᱠᱟᱱᱟ᱾ ᱛᱟᱦᱞᱮ ᱤᱧ ᱫᱩᱧ ᱞᱟᱹᱭᱟ ᱠᱤ ᱡᱮ ᱦᱟᱹᱱᱤ ᱡᱟᱦᱟᱸᱭ ᱢᱟᱱᱮ ᱢᱟᱦᱟᱥᱚᱭ ᱠᱟᱱᱟᱭ, ᱩᱱᱤ ᱠᱷᱚᱱ ᱤᱧ ᱟᱭᱳ ᱵᱟᱵᱟ ᱫᱚ ᱱᱤᱠᱨᱤᱥᱴᱚ ᱜᱮᱭᱟ? ᱵᱟᱝᱟ, ᱱᱚᱝᱠᱟ ᱫᱚ ᱛᱤᱥ ᱨᱮᱦᱚᱸ ᱵᱟᱝ ᱦᱩᱭᱩᱜᱼᱟ᱾ ᱡᱚᱛᱚ ᱠᱷᱚᱱ ᱥᱚᱨᱮᱥ ᱨᱮ ᱤᱧ ᱟᱭᱳ ᱤᱧ ᱵᱟ᱾ ᱛᱟᱦᱞᱮ ᱤᱧ ᱟᱭᱳ ᱤᱧ ᱵᱟ ᱵᱟᱹᱧ ᱵᱤᱱ ᱟᱹᱠᱤᱱ ᱠᱟᱱᱟ, ᱟᱨ ᱦᱟᱹᱱᱤ ᱢᱟᱦᱟᱥᱚᱭ ᱪᱮᱫᱟᱜ ᱤᱧ ᱵᱤᱱ ᱟᱭᱟ? ᱱᱚᱣᱟ ᱠᱟᱛᱷᱟ ᱫᱤᱥᱚᱢ ᱦᱚᱲ ᱠᱟᱹᱡ ᱛᱩᱞᱟᱹ ᱡᱚᱠᱷᱟᱭ ᱛᱟᱵᱚᱱ ᱯᱮ᱾ ᱟᱨ ᱡᱩᱫᱤ ᱚᱱᱟ ᱜᱮᱯᱮ ᱢᱟᱱᱟᱣ ᱵᱟᱛᱟᱣᱟ ᱡᱮ ᱵᱤᱱ ᱜᱮ ᱴᱷᱤᱠᱟ ᱢᱟᱹᱱ ᱟᱛᱮ, ᱛᱟᱦᱞᱮ ᱟᱢ ᱟᱭᱳ ᱟᱢ ᱵᱟ ᱦᱚᱸ ᱵᱤᱱ ᱟᱹᱠᱤᱱ ᱢᱮ ᱜᱟᱯᱟ ᱠᱷᱚᱱ᱾ ᱦᱳᱭ, ᱦᱳᱭ᱾ ᱥᱮ ᱪᱮᱫ? ᱢᱟᱱᱮ ᱚᱱᱟ ᱠᱟᱛᱷᱟ ᱞᱮᱠᱟᱛᱮ᱾ ᱠᱟᱛᱷᱟ ᱞᱮᱠᱟᱛᱮ᱾ ᱟᱢ ᱟᱭᱳ ᱵᱟᱵᱟ ᱫᱚ ᱚᱠᱟ ᱴᱷᱮᱱ ᱮᱢ ᱠᱷᱟᱴᱚ ᱠᱤᱱᱟ? ᱦᱳᱭ, ᱦᱳᱭ᱾ ᱤᱧ ᱢᱟ ᱦᱚᱞᱟᱧ ᱥᱮᱨᱮᱧ ᱠᱮᱫᱟ, ᱢᱟᱦᱫᱮᱨᱤᱧ ᱥᱮᱨᱮᱧ ᱠᱮᱫᱟ ᱡᱮ ᱪᱟᱸᱫᱚ ᱵᱚᱸᱜᱟ ᱜᱮ ᱟᱭᱳ ᱵᱟᱵᱟ᱾ ᱫᱷᱟᱹᱨᱛᱤ ᱨᱮᱱ ᱟᱨ ᱡᱟᱦᱟᱸᱭ ᱢᱚᱦᱟᱯᱩᱨᱵᱷᱩ ᱠᱷᱚᱱ ᱫᱚ ᱟᱭᱳ ᱵᱟᱵᱟ ᱛᱤᱥ ᱨᱮᱦᱚᱸ ᱵᱟᱹᱠᱤᱱ ᱦᱩᱰᱤᱧᱟ᱾ ᱛᱟᱦᱞᱮ ᱩᱱᱤ ᱪᱮᱫᱟᱜ ᱵᱤᱱ ᱵᱟᱢ ᱦᱚᱦᱚᱣᱟᱭ ᱠᱟᱱᱟ? ᱦᱳᱭ, ᱡᱩᱫᱤ ᱵᱤᱱ ᱫᱚ ᱢᱟᱹᱱ ᱜᱮ ᱢᱟᱹᱱ ᱜᱮ ᱠᱟᱱ ᱠᱷᱟᱱ, ᱦᱳᱭ᱾ ᱛᱟᱦᱞᱮ ᱟᱢ ᱫᱚ ᱟᱢ ᱵᱟᱵᱟᱢ ᱦᱤᱨᱠᱟᱹ ᱟᱹᱠᱤᱱ ᱠᱟᱱᱟ ᱠᱤ? ᱚᱱᱟᱛᱮ ᱵᱟᱢ ᱵᱤᱱ ᱟᱹᱠᱤᱱ ᱠᱟᱱᱟ? ᱚᱱᱟᱛᱮ ᱚᱱᱟ ᱫᱚ ᱠᱟᱛᱷᱟ ᱜᱮ ᱵᱟᱝ ᱠᱟᱱᱟ᱾ ᱟᱪᱪᱷᱟ, ᱟᱪᱪᱷᱟ᱾ ᱠᱟᱛᱷᱟ ᱫᱚ ᱦᱩᱭᱩᱜ ᱠᱟᱱᱟ, ᱟᱵᱚ ᱫᱚ ᱱᱟᱹᱭᱦᱟᱹᱨ ᱥᱟᱹᱜᱟᱹᱭ ᱨᱮᱵᱚᱱ ᱵᱤᱱᱟ, ᱵᱟᱹᱠᱤ ᱨᱮᱫᱚ ᱟᱢ ᱤᱧ ᱜᱮ ᱴᱷᱤᱠᱟ᱾ ᱴᱷᱤᱠᱟ᱾ ᱚᱱᱟᱛᱮ ᱡᱟᱦᱟᱸ ᱢᱟᱢᱟ ᱵᱷᱟᱹᱜᱽᱱᱟᱹ ᱠᱟᱛᱷᱟ ᱦᱤᱡᱩᱜ ᱠᱟᱱᱟ, ᱚᱸᱰᱮ ᱫᱚ ᱵᱷᱟᱹᱜᱽᱱᱤ ᱠᱩᱲᱤ ᱡᱟᱶᱟᱭ ᱠᱷᱟᱱ, ᱦᱳᱭ, ᱵᱤᱱ ᱦᱤᱡᱩᱜᱼᱟ, ᱢᱟᱢᱟ ᱦᱚᱧᱦᱟᱨ ᱠᱷᱟᱱ ᱵᱤᱱ ᱦᱤᱡᱩᱜᱼᱟ, ᱟᱨ ᱵᱟᱠᱷᱟᱱ ᱤᱧ ᱟᱢ ᱜᱮ ᱴᱷᱤᱠᱟ᱾ ᱟᱪᱪᱷᱟ, ᱟᱪᱪᱷᱟ᱾ ᱚᱱᱟ ᱛᱟᱭᱚᱢ ᱪᱚᱱᱫᱨᱚ ᱢᱳᱦᱚᱱ ᱥᱚᱨᱮᱱ ᱠᱩᱠᱞᱤ ᱫᱚᱦᱚ ᱟᱠᱟᱫᱟᱭ, ᱜᱚᱢᱠᱮ, ᱡᱟᱦᱟᱸᱭ ᱧᱮᱞ ᱧᱮᱯᱮᱞ ᱦᱚᱨᱚᱜ ᱪᱤᱱ ᱠᱟᱛᱮ ᱵᱟᱯᱞᱟ ᱵᱟᱝ ᱦᱩᱭ ᱞᱮᱱ ᱛᱟᱭ ᱠᱷᱟᱱ, ᱩᱱᱤ ᱫᱚ ᱪᱷᱟᱹᱰᱣᱤ ᱵᱚᱱ ᱢᱮᱛᱟᱭ ᱠᱟᱱᱟ? ᱟᱨ ᱡᱩᱫᱤ ᱪᱷᱟᱹᱰᱣᱤ ᱜᱮᱵᱚᱱ ᱞᱮᱠᱷᱟᱭᱮᱭᱟ, ᱡᱟᱦᱟᱸ ᱨᱮ ᱴᱷᱟᱶ ᱞᱮᱱᱠᱷᱟᱱᱮ ᱵᱚᱸᱜᱟ ᱥᱟᱯᱟᱵ ᱡᱚᱴᱮᱫ ᱫᱟᱲᱮᱭᱟᱜᱼᱟᱭ ᱥᱮ ᱵᱟᱝ? ᱱᱚᱣᱟ ᱫᱚ ᱟᱹᱰᱤ ᱡᱚᱛᱷᱟᱛ ᱠᱩᱠᱞᱤ ᱠᱟᱱᱟ ᱟᱨ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ᱾ ᱦᱳᱭ᱾ ᱛᱚ ᱤᱧᱟᱹᱜ ᱩᱭᱦᱟᱹᱨ ᱟᱹᱪᱩᱨ ᱠᱟᱛᱮ ᱡᱟᱧ ᱵᱤᱪᱟᱹᱨ ᱟᱠᱟᱫᱟ ᱡᱮ ᱩᱱᱤ ᱫᱚ ᱪᱷᱟᱹᱰᱣᱤ ᱢᱮᱱᱛᱮ ᱫᱚ ᱵᱟᱭ ᱞᱮᱠᱷᱟᱜᱼᱟ᱾ ᱵᱟᱭ ᱞᱮᱠᱷᱟᱜᱼᱟ᱾ ᱠᱟᱨᱚᱱ ᱫᱚ ᱦᱩᱭᱩᱜ ᱠᱟᱱᱟ, ᱵᱟᱯᱞᱟ ᱫᱚ ᱦᱩᱭᱩᱜ ᱠᱟᱱᱟ ᱤᱛᱩᱫ ᱥᱤᱸᱫᱩᱨ᱾ ᱱᱚᱣᱟ ᱫᱚ ᱢᱤᱫᱴᱟᱝ ᱵᱟᱯᱞᱟ ᱠᱟᱹᱢᱤ ᱨᱮᱱᱟᱜ ᱯᱨᱚᱥᱮᱥᱤᱝ ᱨᱮᱱᱟᱜ ᱮᱛᱚᱦᱚᱵ ᱠᱟᱱᱟ᱾ ᱮᱛᱚᱦᱚᱵ ᱥᱮᱫ᱾ ᱱᱚᱣᱟ ᱫᱚᱠᱚ ᱵᱟᱭᱱᱟ ᱠᱮᱫᱮᱭᱟ᱾ ᱵᱟᱭᱱᱟ ᱠᱮᱫᱮᱭᱟᱭ ᱢᱟᱱᱮ ᱡᱮ ᱟᱭᱟᱜ ᱯᱟᱹᱨᱤᱥ ᱨᱮ ᱨᱟᱠᱟᱵ ᱮᱱᱟ, ᱚᱱᱠᱟ ᱠᱟᱛᱷᱟ ᱵᱟᱝ ᱦᱩᱭ ᱫᱟᱲᱮᱭᱟᱜᱼᱟ᱾ ᱵᱟᱝ ᱦᱩᱭ ᱫᱟᱲᱮᱭᱟᱜᱼᱟ᱾ ᱟᱫᱚ ᱢᱤᱫᱴᱟᱝ ᱢᱟᱹᱱ ᱥᱚᱱᱢᱟᱱ ᱠᱷᱟᱹᱛᱤᱨ ᱛᱮᱠᱚ ᱞᱟᱹᱭᱟ, ᱦᱮᱸ, ᱩᱱᱤ ᱫᱚ ᱪᱷᱟᱹᱰᱣᱤ ᱜᱮᱭᱟᱭ ᱥᱮ ᱩᱱᱤ ᱫᱚᱠᱚ ᱧᱮᱞ ᱧᱮᱯᱮᱞ ᱞᱮᱫᱮᱭᱟ, ᱱᱚᱝᱠᱟᱱᱟᱜ ᱢᱤᱫᱴᱟᱝ ᱦᱤᱡᱩᱜᱼᱟ᱾ ᱠᱤᱱᱛᱩ ᱵᱚᱸᱜᱟ ᱵᱩᱨᱩ ᱞᱮᱠᱟ ᱛᱮᱫᱚ ᱥᱮ ᱥᱟᱶᱛᱟ ᱟᱹᱨᱤ ᱞᱮᱠᱟ ᱛᱮᱫᱚ ᱩᱱᱤ ᱫᱚ ᱪᱷᱟᱹᱰᱣᱤ ᱢᱮᱱᱛᱮ ᱫᱚ ᱵᱟᱭ ᱞᱮᱠᱷᱟᱜᱼᱟ᱾ ᱵᱟᱭ ᱞᱮᱠᱷᱟᱜᱼᱟ᱾ ᱡᱩᱫᱤ ᱪᱷᱟᱹᱰᱣᱤ ᱢᱮᱱᱛᱮ ᱞᱮᱠᱷᱟᱜ ᱟᱭ, ᱛᱟᱦᱞᱮ ᱪᱮᱫ ᱞᱮᱠᱟᱛᱮ ᱪᱷᱟᱹᱰᱣᱤ ᱵᱚᱱ ᱢᱮᱛᱟᱭᱟ? ᱢᱚᱞᱚᱝ ᱨᱮ ᱥᱤᱸᱫᱩᱨ ᱵᱟᱭ ᱧᱟᱢ ᱟᱠᱟᱫᱟ, ᱩᱱᱤᱭᱟᱜ ᱜᱚᱱᱚᱝ ᱵᱟᱝ ᱥᱤᱫᱤ ᱠᱟᱱᱟ, ᱛᱟᱦᱞᱮ ᱪᱷᱟᱹᱰᱣᱤ ᱵᱚᱱ ᱢᱮᱛᱟᱭᱟ ᱪᱤᱠᱟᱹᱛᱮ? ᱪᱷᱟᱹᱰᱣᱤ ᱫᱚ ᱩᱱᱨᱮ ᱦᱩᱭᱩᱜᱼᱟᱭ, ᱡᱟᱦᱟᱸ ᱢᱤᱫ ᱴᱷᱮᱱᱮ ᱵᱟᱯᱞᱟᱭᱮᱱᱟ, ᱚᱱᱟ ᱯᱚᱨᱮ ᱩᱰᱩᱠᱮᱱᱟ, ᱩᱱ ᱥᱚᱢᱚᱭ ᱪᱷᱟᱹᱰᱣᱤ ᱢᱮᱱ ᱫᱟᱲᱮᱭᱟᱜᱼᱟ᱾ ᱟᱪᱪᱷᱟ, ᱟᱪᱪᱷᱟ᱾ ᱟᱨ ᱵᱟᱯᱞᱟ ᱫᱚ ᱦᱩᱭᱩᱜ ᱠᱟᱱᱟ ᱚᱱᱟ ᱤᱛᱩᱫ ᱥᱤᱸᱫᱩᱨ ᱜᱮ ᱢᱩᱞ᱾ ᱢᱩᱞ᱾ ᱱᱚᱣᱟ ᱠᱚᱫᱚ ᱯᱨᱚᱥᱮᱥᱤᱝ ᱨᱮᱱᱟᱜ ᱮᱛᱚᱦᱚᱵ ᱠᱟᱱᱟ᱾ ᱮᱛᱚᱦᱚᱵ᱾ ᱚᱱᱟᱛᱮ ᱩᱱᱤ ᱫᱚ ᱪᱷᱟᱹᱰᱣᱤ ᱢᱮᱱᱛᱮ ᱫᱚ ᱵᱟᱭ ᱞᱮᱠᱷᱟᱜᱼᱟ᱾ ᱡᱟᱦᱟᱸ ᱛᱤᱥ ᱡᱟᱦᱟᱸ ᱨᱮ ᱡᱟᱶᱟᱭ ᱞᱮᱱᱠᱷᱟᱱ ᱥᱮ ᱵᱚᱱ ᱡᱟᱶᱟᱭᱮᱭᱟ, ᱩᱱᱤ ᱫᱚ ᱫᱟᱹᱣᱲᱟᱹ ᱨᱮ ᱛᱩᱞ ᱠᱟᱛᱮ ᱵᱚᱱ ᱵᱟᱯᱞᱟᱭᱮᱭᱟ, ᱜᱚᱱᱚᱝ ᱦᱚᱸ ᱯᱩᱨᱟᱹ ᱜᱮᱵᱚᱱ ᱧᱟᱢᱟ, ᱟᱨ ᱩᱱᱤ ᱫᱚ ᱢᱚᱞᱚᱝ ᱨᱮᱜᱮ ᱵᱚᱱ ᱤᱛᱩᱫᱮᱭᱟ᱾ ᱟᱪᱪᱷᱟ, ᱟᱪᱪᱷᱟ᱾ ᱚᱱᱟᱛᱮ ᱩᱱᱤ ᱫᱚ ᱰᱟᱺᱜᱩᱣᱟᱹ ᱢᱮᱱᱛᱮ ᱫᱚ ᱵᱟᱭ ᱞᱮᱠᱷᱟᱜᱼᱟ᱾ ᱚᱱᱟ ᱛᱟᱭᱚᱢ ᱥᱤᱢᱚᱱᱛᱚ ᱠᱩᱢᱟᱨ ᱢᱩᱨᱢᱩ ᱠᱩᱠᱞᱤ ᱫᱚᱦᱚ ᱠᱟᱫᱟᱭ, ᱜᱚᱢᱠᱮ, ᱫᱳᱞ ᱯᱩᱨᱱᱤᱢᱟ ᱞᱟᱦᱟ ᱥᱮ ᱛᱟᱭᱚᱢ ᱵᱟᱦᱟ ᱵᱚᱸᱜᱟ ᱨᱮᱱᱟᱜ ᱡᱚᱛᱷᱟᱛ ᱴᱟᱭᱤᱢ ᱫᱚ? ᱱᱚᱣᱟ ᱵᱟᱠᱷᱨᱟ ᱛᱮᱢ ᱞᱟᱹᱭ ᱛᱟᱵᱚᱱᱟ᱾ ᱡᱚᱛᱷᱟᱛ ᱴᱟᱭᱤᱢ ᱦᱩᱭᱩᱜ ᱠᱟᱱᱟ ᱫᱳᱞ ᱯᱩᱨᱱᱤᱢᱟ ᱞᱟᱦᱟ ᱜᱮ᱾ ᱟᱪᱪᱷᱟ᱾ ᱠᱟᱨᱚᱱ ᱦᱩᱭᱩᱜ ᱠᱟᱱᱟ, ᱵᱟᱨ ᱵᱟᱨ ᱵᱚᱱ ᱛᱷᱩᱛᱤ ᱠᱟᱫᱟ ᱵᱚᱱ, ᱞᱟᱹᱭ ᱠᱟᱫᱟ ᱵᱚᱱ ᱡᱮ ᱟᱵᱚ ᱫᱚ ᱡᱚᱛᱚ ᱪᱟᱸᱫᱳ ᱨᱮᱜᱮ ᱢᱤᱫᱴᱮᱱ ᱪᱟᱸᱫᱳ ᱢᱟᱱᱮ ᱵᱟᱨᱭᱟ ᱦᱟᱹᱴᱤᱧ, ᱢᱤᱫ ᱫᱚ ᱦᱟᱨᱟᱜ ᱠᱟᱱᱟᱭ, ᱢᱤᱫ ᱫᱚ ᱠᱮᱪᱟᱜᱚᱜ ᱠᱟᱱᱟᱭ᱾ ᱠᱮᱪᱟᱜᱚᱜ ᱠᱟᱱᱟᱭ᱾ ᱡᱟᱦᱟᱸᱭ ᱦᱟᱨᱟᱜ ᱠᱟᱱᱟ ᱩᱱᱤ ᱫᱚ ᱥᱟᱹᱜᱩᱱ, ᱡᱟᱦᱟᱸᱭ ᱠᱮᱪᱟᱜᱚᱜ ᱠᱟᱱᱟ ᱩᱱᱤ ᱫᱚ ᱚᱥᱟᱹᱜᱩᱱ᱾ ᱚᱥᱟᱹᱜᱩᱱ᱾ ᱦᱟᱨᱟᱜ ᱪᱟᱸᱫᱳ ᱨᱮᱫᱚ ᱵᱚᱱ ᱵᱟᱯᱞᱟᱜᱼᱟ, ᱦᱟᱨᱟᱜ ᱪᱟᱸᱫᱳ ᱨᱮᱵᱚᱱ ᱵᱚᱸᱜᱟ ᱵᱩᱨᱩᱜᱼᱟ᱾ ᱟᱨ ᱡᱚᱛᱚ ᱠᱷᱚᱱᱟᱜ ᱥᱟᱹᱜᱩᱱ ᱫᱚ ᱦᱩᱭᱩᱜ ᱠᱟᱱᱟ ᱯᱷᱩᱞ ᱢᱩᱱ, ᱢᱟᱱᱮ ᱠᱩᱱᱟᱹᱢᱤ᱾ ᱠᱩᱱᱟᱹᱢᱤ᱾ ᱟᱫᱚ ᱱᱚᱰᱮ ᱫᱚ ᱱᱟᱦᱟᱜ ᱠᱩᱱᱟᱹᱢᱤ ᱨᱮᱦᱚᱸ ᱵᱟᱦᱟ ᱨᱮᱱᱟᱜ ᱠᱟᱛᱷᱟ ᱫᱚᱠᱚ ᱞᱟᱹᱭ ᱠᱟᱫᱟ ᱜᱩᱨᱩ ᱠᱚᱫᱚ, ᱟᱨ ᱠᱟᱹᱢᱤ ᱦᱚᱸᱠᱚ ᱠᱟᱹᱢᱤᱭᱮᱫ ᱜᱮᱭᱟ᱾ ᱛᱚ ᱠᱩᱱᱟᱹᱢᱤ ᱠᱷᱚᱱ ᱞᱟᱦᱟ ᱥᱮᱫ ᱤᱫᱤ ᱨᱮᱱᱟᱜ ᱠᱟᱨᱚᱱ ᱫᱚ ᱦᱩᱭᱩᱜ ᱠᱟᱱᱟ, ᱢᱟᱱᱮ ᱵᱟᱞᱮ ᱢᱩᱞᱩᱜ ᱨᱮ ᱟᱨ ᱩᱥᱟᱹᱨᱟ ᱩᱥᱟᱹᱨᱟ ᱵᱚᱱ ᱠᱟᱹᱢᱤ ᱞᱮᱠᱷᱟᱱ ᱟᱵᱚ ᱚᱱᱮ ᱡᱟᱦᱟᱸ ᱟᱵᱚᱣᱟᱜ ᱱᱟᱣᱟ ᱥᱟᱠᱟᱢ, ᱢᱟᱱᱮ ᱱᱤᱢ ᱟᱲᱟᱜ ᱛᱟᱢ, ᱦᱮᱸᱥᱟᱜ ᱟᱲᱟᱜ ᱛᱟᱢ, ᱱᱚᱣᱟ ᱠᱚ ᱡᱚᱢ ᱵᱚᱱ ᱧᱟᱢᱟ᱾ ᱟᱨ ᱡᱩᱫᱤ ᱵᱚᱱ ᱵᱤᱞᱚᱢᱟ, ᱠᱩᱱᱟᱹᱢᱤ ᱥᱮ ᱠᱩᱱᱟᱹᱢᱤ ᱛᱟᱭᱚᱢ, ᱠᱩᱱᱟᱹᱢᱤ ᱛᱟᱭᱚᱢ ᱢᱟ ᱵᱟᱝᱜᱮ ᱦᱤᱡᱩᱜ ᱠᱟᱱᱟ ᱠᱟᱛᱷᱟ, ᱠᱤᱱᱛᱩ ᱵᱚᱱ ᱦᱮᱣᱟ ᱟᱠᱟᱱᱟ, ᱴᱷᱤᱠ ᱨᱮ ᱵᱟᱵᱚᱱ ᱯᱟᱞᱴᱟᱣ ᱫᱟᱲᱮ ᱠᱟᱣᱫᱟ᱾ ᱦᱳᱭ᱾ ᱡᱩᱫᱤ ᱠᱩᱱᱟᱹᱢᱤ ᱫᱷᱟᱹᱨᱤᱡ ᱦᱚᱸᱵᱚᱱ ᱛᱟᱸᱜᱤᱭᱟ, ᱛᱟᱦᱚᱞᱮ ᱱᱤᱢ ᱥᱟᱠᱟᱢ ᱫᱚ ᱯᱟᱞᱩᱭᱮᱱᱟ᱾ ᱟᱪᱪᱷᱟ᱾ ᱟᱫᱚ ᱚᱱᱟᱛᱮ ᱚᱱᱟ ᱵᱟᱞᱮ ᱢᱩᱞᱩᱜ ᱨᱮᱜᱮ ᱟᱵᱚ ᱫᱚ ᱡᱚᱛᱷᱟᱛ ᱫᱚ ᱠᱟᱱᱟ, ᱡᱟᱦᱟᱸ ᱫᱚ ᱫᱤᱥᱚᱢ ᱦᱚᱲ ᱛᱮ ᱱᱤᱛᱚᱜ ᱠᱚ ᱜᱚᱴᱟ ᱟᱠᱟᱫᱟ ᱡᱮ ᱢᱩᱞᱩᱜ 5 ᱢᱟᱦᱟ ᱨᱮ ᱵᱟᱦᱟ ᱜᱮ ᱴᱷᱤᱠᱟ᱾ ᱟᱪᱪᱷᱟ᱾ ᱴᱷᱤᱠᱟᱹᱱ ᱜᱮᱭᱟ, ᱛᱮᱦᱮᱧᱟᱜ ᱠᱩᱠᱞᱤ ᱨᱚᱯᱚᱲ ᱟᱠᱷᱲᱟ ᱫᱚ ᱱᱤᱱᱟᱹᱜ ᱫᱷᱟᱹᱨᱤᱡ ᱜᱮ᱾ ᱟᱫᱚ ᱧᱟᱯᱟᱢ ᱟᱵᱚᱱ ᱟᱨᱦᱚᱸ ᱱᱚᱝᱠᱟᱱᱟᱜ ᱛᱟᱭᱚᱢ ᱫᱟᱨᱟᱢ ᱠᱩᱠᱞᱤ ᱨᱚᱯᱚᱲ ᱟᱠᱷᱲᱟ ᱨᱮ᱾ ᱛᱮᱦᱮᱧ ᱱᱚᱣᱟ ᱟᱯᱮ ᱠᱚᱣᱟᱜ ᱠᱩᱠᱞᱤ ᱨᱮᱱᱟᱜ ᱛᱮᱞᱟ ᱚᱲᱮ ᱚᱲᱯᱟᱛᱮ ᱮᱢᱟᱜ ᱵᱚᱱᱟ ᱵᱤᱱᱛᱤ ᱜᱩᱨᱩ ᱢᱟᱹᱱ ᱞᱚᱵᱟ ᱢᱩᱨᱢᱩ ᱜᱚᱢᱠᱮ᱾ ᱛᱮᱦᱮᱧ ᱧᱮᱧᱮᱞᱤᱭᱟᱹ ᱠᱚᱴᱷᱮᱱ ᱱᱮᱦᱚᱨ ᱛᱟᱦᱮᱱ ᱠᱟᱱᱟ, ᱢᱟ ᱱᱚᱣᱟ ᱵᱷᱤᱰᱤᱭᱳ ᱡᱟᱦᱟᱸᱭ ᱠᱚᱯᱮ ᱧᱮᱞᱮᱫ ᱛᱟᱵᱚᱱᱟ, ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ ᱟᱨ ᱱᱚᱝᱠᱟ ᱠᱩᱠᱞᱤ ᱠᱚ ᱵᱷᱮᱡᱟᱭ ᱛᱟᱵᱚᱱ ᱯᱮ᱾ ᱢᱟ ᱛᱟᱦᱚᱞᱮ ᱫᱚᱦᱲᱟ ᱛᱮ ᱡᱚᱦᱟᱨ ᱪᱟᱞ ᱠᱟᱛᱮ ᱥᱟᱶᱛᱮ ᱜᱩᱨᱩ ᱵᱚᱱ ᱡᱚᱦᱟᱨ ᱪᱟᱞ ᱠᱟᱛᱮ ᱥᱟᱱᱟᱢ ᱠᱚᱜᱮ ᱵᱷᱤᱰᱤᱭᱳ ᱡᱚᱦᱟᱨ᱾ ᱢᱩᱪᱟᱹᱫ ᱦᱩᱭᱩᱜ ᱠᱟᱱᱟ᱾ ᱡᱚᱦᱟᱨ᱾